ᱵᱤᱨᱩ, ᱴᱤᱯᱩᱭ ᱛᱟᱦᱮᱸ ᱠᱟᱱᱟ᱾ ᱴᱨᱮᱱ ᱨᱮ, ᱦᱮᱸ, ᱵᱷᱤᱲ ᱵᱷᱤᱲ ᱠᱚ ᱫᱟᱹᱲ ᱟᱹᱜᱩᱭᱮᱫᱟ ᱛᱮ᱾ ᱴᱤᱯᱩ, ᱴᱤᱯᱩ, ᱴᱤᱯᱩ᱾ ᱛᱚ ᱟᱠᱷᱮᱨ ᱱᱩᱭ ᱴᱤᱯᱩᱭ ᱚᱠᱚᱭ ᱠᱟᱱᱟ? ᱦᱮᱸ ᱜᱟᱛᱮ ᱠᱚ, ᱟᱹᱰᱤ ᱡᱟᱹᱨᱩᱲ ᱜᱮᱭᱟ ᱱᱚᱣᱟ ᱵᱟᱲᱟᱭ ᱨᱮᱱᱟᱜ ᱡᱮ ᱱᱩᱭ ᱴᱤᱯᱩᱭ ᱚᱠᱚᱭ ᱠᱟᱱᱟ᱾ ᱟᱨ ᱥᱟᱶᱛᱮ ᱟᱡ ᱨᱮᱱ ᱦᱚᱸ ᱪᱮᱞᱟ ᱢᱮᱱᱟᱜ ᱠᱚᱣᱟ, ᱪᱮᱞᱟ ᱪᱟᱢᱩᱱᱰ ᱵᱚᱱ ᱢᱮᱱ ᱫᱟᱲᱮᱭᱟᱜᱼᱟ᱾ ᱛᱚ ᱟᱠᱷᱮᱨ ᱱᱩᱭ ᱴᱤᱯᱩᱭ ᱚᱠᱚᱭ ᱠᱟᱱᱟ? ᱛᱮᱦᱮᱧ ᱱᱩᱭ ᱴᱤᱯᱩ ᱜᱮ ᱱᱚᱣᱟ ᱵᱷᱤᱰᱤᱭᱳ ᱨᱮᱵᱚᱱ ᱧᱮᱞᱮᱭᱟ, ᱟᱨ ᱥᱮ ᱩᱱᱤᱭᱟᱜ ᱵᱚᱭᱟᱱ ᱪᱮᱫ ᱮ ᱮᱢ ᱟᱠᱟᱫᱼᱟ, ᱚᱱᱟ ᱦᱚᱸᱧ ᱟᱸᱡᱚᱢ ᱦᱚᱪᱚ ᱵᱚᱱᱟ᱾ ᱛᱚ ᱭᱟᱨ ᱜᱟᱛᱮ ᱠᱚ, ᱯᱳᱭᱞᱳ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱳᱥ ᱜᱩᱰᱩ ᱤᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱡᱮ ᱱᱩᱭ ᱴᱤᱯᱩ, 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 ᱱᱩᱭ ᱴᱤᱯᱩ ᱫᱚ ᱚᱠᱚᱭ ᱠᱟᱱᱟ? ᱟᱠᱷᱮᱨ ᱚᱠᱚᱭ ᱠᱟᱱᱟᱭ ᱱᱩᱭ? ᱯᱩᱨᱟᱹ ᱡᱷᱟᱲᱠᱷᱚᱸᱰ ᱢᱤᱫ ᱟᱲᱮ ᱦᱤᱞᱟᱹᱣ ᱪᱟᱵᱟᱣ ᱟᱠᱟᱫᱼᱟ᱾ ᱟᱨ ᱥᱟᱶᱛᱮ ᱟᱡ ᱨᱮᱱ ᱫᱚᱞ ᱢᱮᱱᱟᱜ ᱠᱚᱣᱟ, ᱪᱮᱞᱟ ᱢᱮᱱᱟᱜ ᱠᱚᱣᱟ, ᱡᱚᱛᱚ ᱦᱚᱲ ᱱᱤᱭᱮᱛᱮ ᱛᱮᱦᱮᱧ ᱟᱵᱚ ᱥᱟᱱᱛᱟᱲ ᱦᱚᱯᱚᱱ ᱪᱮᱛᱟᱱ ᱨᱮ ᱱᱩᱠᱩ ᱱᱟᱦᱟᱪᱟᱨ ᱠᱚ ᱠᱟᱹᱢᱤᱭᱮᱫ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱮᱦᱮᱧ ᱱᱚᱣᱟ ᱯᱷᱩᱞ ᱰᱤᱴᱮᱞᱥ ᱵᱷᱟᱵᱮᱧ ᱞᱟᱹᱭ ᱯᱮ ᱛᱟᱵᱚᱱᱟ ᱡᱮ ᱢᱟᱢᱞᱟ ᱪᱮᱫ ᱠᱟᱱᱟ, ᱴᱷᱤᱠ ᱜᱮᱭᱟ? ᱚᱱᱟᱛᱮᱧ ᱢᱮᱱᱟ ᱜᱟᱛᱮ ᱠᱚ, ᱡᱟᱦᱟᱸᱭ ᱜᱟᱛᱮ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱠᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱟᱦᱚᱞᱮ ᱠᱷᱟᱱ ᱜᱮᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱦᱚᱪᱚ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱡᱮᱭᱥᱮ ᱠᱤᱧ ᱞᱟᱹᱭ ᱯᱮ ᱠᱟᱱᱟ, ᱱᱩᱭ ᱴᱤᱯᱩ, ᱴᱤᱯᱩ, ᱴᱤᱯᱩ ᱡᱟᱦᱟᱸ ᱵᱚᱱ ᱧᱩᱢᱤ ᱠᱟᱱᱟ, ᱥᱮ ᱩᱱᱤ ᱡᱮᱴᱟ ᱜᱚᱜᱚ ᱦᱚᱲ ᱵᱚᱱ ᱧᱮᱞ ᱠᱮᱫᱮᱭᱟ, ᱩᱱᱤ ᱦᱚᱸ ᱧᱩᱢᱤ ᱠᱟᱱᱟ, ᱢᱤᱫᱴᱮᱡ ᱵᱟᱹᱵᱩ ᱜᱤᱫᱽᱨᱟᱹ ᱵᱚᱱ ᱧᱮᱞ ᱠᱮᱫᱮᱭᱟ, ᱩᱱᱤ ᱵᱟᱹᱵᱩ ᱜᱤᱫᱽᱨᱟᱹ ᱦᱚᱸᱭ ᱧᱩᱢ ᱠᱮᱫᱮᱭᱟ᱾ ᱱᱟᱦᱟᱜ ᱱᱩᱭ ᱴᱤᱯᱩ ᱫᱚ ᱠᱟᱱᱟᱭ ᱱᱤᱭᱟᱹ ᱯᱟᱹᱦᱤᱞ ᱵᱷᱤᱰᱤᱭᱳ ᱨᱮ ᱡᱟᱦᱟᱸᱧ ᱞᱟᱹᱭᱟᱫ ᱯᱮ ᱛᱟᱦᱮᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱢᱚᱦᱮᱥᱯᱩᱨ ᱯᱨᱚᱠᱷᱚᱸᱰ ᱨᱮᱱᱟᱜ ᱜᱟᱹᱭᱵᱟᱛᱷᱟᱱ ᱟᱛᱳ ᱨᱮᱱᱟᱜ ᱡᱮᱴᱟ ᱜᱷᱚᱴᱚᱱᱟᱧ ᱞᱟᱹᱭᱟᱫ ᱯᱮ ᱛᱟᱦᱮᱱᱟ, ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ᱾ ᱱᱤᱭᱟᱹ ᱵᱟᱯᱮ ᱧᱮᱞ ᱠᱟᱜ ᱠᱷᱟᱡ ᱜᱟᱛᱮ ᱠᱚ, ᱡᱟᱦᱟᱸᱭ ᱜᱟᱛᱮ ᱡᱩᱫᱤ ᱱᱟᱣᱟ ᱜᱮᱭᱟ ᱯᱮ, ᱱᱚᱣᱟ ᱤᱧᱟᱹᱜ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱱᱟ ᱯᱮ ᱧᱮᱞ ᱫᱟᱲᱮᱭᱟᱜᱼᱟ, ᱴᱷᱤᱠ ᱜᱮᱭᱟ? ᱛᱚ ᱚᱱᱟ ᱨᱮᱱᱟᱜ ᱱᱟᱦᱟᱜ ᱫᱤᱛᱤᱭᱚ ᱯᱟᱨᱴ ᱠᱟᱱᱟ᱾ ᱫᱤᱛᱤᱭᱚ ᱯᱟᱨᱴ ᱵᱚᱞᱛᱮ ᱚᱠᱟ ᱞᱮᱠᱟ ᱥᱴᱮᱯ ᱵᱟᱭ ᱥᱴᱮᱯ ᱚᱠᱟ ᱞᱮᱠᱟ ᱦᱩᱭ ᱪᱟᱞᱟᱜ ᱠᱟᱱᱟ, ᱤᱧ ᱯᱨᱚᱛᱤ ᱴᱟᱭᱤᱢ ᱴᱟᱭᱤᱢ ᱱᱚᱣᱟ ᱵᱟᱨᱮᱛᱮ ᱨᱤᱯᱳᱨᱴ ᱤᱧ ᱮᱢ ᱤᱫᱤ ᱯᱮᱭᱟ᱾ ᱠᱟᱛᱷᱟ ᱫᱚ ᱱᱚᱣᱟ ᱠᱟᱱᱟ᱾ ᱛᱚ ᱭᱟᱨ ᱜᱟᱛᱮ ᱠᱚ, ᱩᱱᱤ ᱡᱟᱦᱟᱸᱭ ᱴᱤᱯᱩᱣᱟᱜ ᱵᱚᱱ ᱜᱟᱞᱢᱟᱨᱟᱜ ᱠᱟᱱᱟ, ᱩᱱᱤ ᱴᱤᱯᱩ ᱫᱚ ᱱᱤᱛᱚᱝ, ᱩᱱᱤ ᱴᱤᱯᱩ ᱚᱠᱟᱨᱮ ᱢᱮᱱᱟᱭᱟ, ᱤᱧ ᱞᱟᱹᱭ ᱯᱮ ᱠᱟᱱᱟ᱾ ᱱᱩᱭ ᱴᱤᱯᱩ ᱫᱚ ᱱᱤᱛᱚᱝ ᱫᱚ ᱟᱠᱚ ᱟᱛᱳ ᱨᱮᱜᱮ ᱢᱮᱱᱟᱭᱟ ᱟᱨ ᱠᱚᱲᱟᱢ ᱚᱥᱟᱨ ᱠᱟᱛᱮ ᱢᱮᱱᱟᱭᱟ, ᱴᱷᱤᱠ ᱜᱮᱭᱟ? ᱛᱚ ᱟᱵᱚᱨᱮᱱ ᱦᱮᱢᱚᱱᱛ ᱥᱚᱨᱠᱟᱨ ᱡᱟᱦᱟᱸ ᱢᱮᱱᱟᱭᱟ, ᱦᱮᱢᱚᱱᱛ ᱥᱚᱨᱠᱟᱨ ᱱᱚᱣᱟ ᱵᱟᱨᱮᱛᱮ ᱠᱳᱱᱳ ᱢᱟᱛᱷᱟ ᱵᱟᱭ ᱜᱷᱟᱢᱟᱣ ᱮᱫᱟ᱾ ᱟᱨ ᱦᱮᱢᱚᱱᱛ ᱥᱚᱨᱠᱟᱨ ᱱᱚᱝᱠᱟ ᱦᱚᱸ ᱧᱮᱞᱚᱜᱚᱜ ᱠᱟᱱᱟ ᱡᱮ ᱢᱟᱨᱟᱝ ᱵᱩᱨᱩ ᱨᱮ ᱫᱟᱜ ᱫᱩᱞᱮ ᱪᱟᱞᱟᱣ ᱞᱮᱱᱟ, ᱟᱨ ᱥᱮ ᱵᱟᱝ ᱟᱭᱢᱟ ᱟᱭᱢᱟ ᱜᱚᱜᱚ ᱦᱚᱲ ᱱᱚᱝᱠᱟ ᱱᱚᱝᱠᱟ ᱯᱮᱱᱥᱚᱱ ᱮ ᱮᱢᱟ ᱠᱚ ᱠᱟᱱᱟ, ᱟᱭᱢᱟ ᱟᱭᱢᱟ ᱢᱤᱫ ᱥᱮᱫ ᱠᱷᱚᱱ ᱮᱢᱟ ᱠᱚ ᱠᱟᱱᱟ ᱟᱨ ᱢᱤᱫ ᱥᱮᱫ ᱠᱷᱚᱱ ᱱᱩᱠᱩ ᱢᱩᱥᱞᱟᱹ ᱧᱤᱫᱤᱨ ᱞᱮᱠᱟ ᱟᱵᱚᱣᱟᱜ ᱫᱤᱥᱚᱢ ᱠᱚ ᱡᱚᱢᱮᱫ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱢᱤᱫ ᱥᱮᱫ ᱠᱷᱚᱱ ᱩᱱᱤ ᱯᱩᱨᱟᱭ ᱫᱟᱱ ᱟᱠᱚ ᱠᱟᱱᱟ, ᱫᱟᱱ ᱢᱟ ᱱᱟᱯᱟᱭ ᱠᱟᱛᱷᱟ ᱠᱟᱱᱟ, ᱢᱟᱱᱟᱜ ᱠᱟᱹᱱᱟᱹᱧ, ᱢᱮᱱᱠᱷᱟᱱ ᱟᱢ ᱡᱩᱫᱤ ᱛᱮᱦᱮᱧ ᱠᱷᱮᱛ ᱡᱩᱫᱤᱢ ᱪᱟᱥ ᱠᱷᱟᱡ, ᱛᱟᱦᱞᱮ ᱟᱢ ᱪᱟᱨᱚ ᱫᱤᱠᱮ ᱯᱤᱸᱰᱷᱟᱹ ᱧᱮᱞ ᱦᱩᱭᱩᱜ ᱛᱟᱢᱟ᱾ ᱯᱤᱸᱰᱷᱟᱹ ᱵᱟᱢ ᱧᱮᱞ ᱞᱮᱠᱷᱟᱱ ᱟᱨ ᱯᱤᱸᱰᱷᱟᱹ ᱨᱮ ᱵᱷᱩᱜᱟᱹᱜ ᱛᱟᱦᱮᱸ ᱞᱮᱱ ᱛᱟᱢ ᱠᱷᱟᱡ, ᱟᱢ ᱫᱟᱜ ᱵᱟᱝ ᱛᱟᱦᱮᱸ ᱞᱮᱱ ᱛᱟᱢ ᱠᱷᱟᱡ, ᱟᱢ ᱫᱚ ᱦᱩᱲᱩ ᱫᱚ ᱦᱩᱭᱩᱜ ᱛᱟᱢᱟ ᱚᱠᱟ ᱠᱷᱚᱡ? ᱠᱟᱛᱷᱟ ᱫᱚ ᱱᱚᱝᱠᱟ ᱜᱮ ᱪᱟᱞᱟᱜ ᱜᱟᱛᱮ ᱠᱚ᱾ ᱠᱟᱨᱚᱱ ᱪᱮᱫᱟᱜ? ᱩᱱᱤ ᱜᱚᱴᱟ ᱫᱤᱥᱚᱢ ᱨᱮᱱ ᱢᱩᱠᱷᱭᱚᱢᱚᱱᱛᱨᱤ ᱠᱟᱱᱟᱭ, ᱜᱚᱴᱟ ᱫᱤᱥᱚᱢ ᱩᱱᱤᱭᱟᱜ ᱫᱟᱭᱤᱛᱛᱚ ᱢᱮᱱᱟᱜᱼᱟ ᱧᱮᱞ ᱞᱟᱹᱜᱤᱫ ᱛᱮ᱾ ᱛᱤᱦᱤᱧ ᱱᱚᱣᱟ ᱢᱚᱦᱮᱥᱯᱩᱨ ᱯᱨᱚᱠᱷᱚᱸᱰ ᱨᱮᱱᱟᱜ ᱜᱟᱹᱭᱵᱟᱛᱷᱟᱱ ᱟᱹᱛᱩ ᱨᱮᱱᱟᱜ ᱡᱟᱦᱟᱸ ᱢᱟᱢᱞᱟ ᱱᱤᱭᱮᱛᱮ, ᱡᱟᱦᱟᱸ ᱚᱱᱟ ᱴᱚᱞᱟ ᱨᱮᱱ ᱦᱚᱲ ᱯᱩᱞᱤᱥ ᱯᱨᱚᱥᱟᱥᱚᱱ ᱨᱮ ᱛᱷᱟᱱᱟ ᱯᱨᱚᱵᱷᱟᱨᱤ ᱴᱷᱮᱱ ᱠᱚ ᱪᱟᱞᱟᱣ ᱞᱮᱱᱟ, ᱛᱚ ᱛᱷᱟᱱᱟ ᱯᱨᱚᱵᱷᱟᱨᱤ ᱢᱟᱛᱷᱟ ᱵᱟᱠᱚ ᱜᱷᱟᱢᱟᱣ ᱞᱮᱫᱟ ᱥᱮ ᱠᱳᱱᱳ ᱮᱠᱥᱮᱱ ᱵᱟᱠᱚ ᱦᱟᱛ ᱞᱮᱫᱟ, ᱱᱚᱝᱠᱟ ᱵᱟᱲᱟᱭᱚᱜ ᱠᱟᱱᱟ᱾ ᱴᱷᱤᱠ ᱜᱮᱭᱟ, ᱛᱚ ᱭᱟ ᱜᱟᱛᱮ ᱠᱚ, ᱩᱱᱤ ᱴᱤᱯᱩᱣᱟᱜ ᱠᱟᱛᱷᱟ ᱡᱟᱦᱟᱸ ᱵᱚᱱ ᱜᱟᱞᱢᱟᱨᱟᱜ ᱠᱟᱱᱟ, ᱩᱱᱤ ᱴᱤᱯᱩ ᱥᱳᱥᱟᱞ ᱢᱤᱰᱤᱭᱟ ᱨᱮ ᱢᱤᱫᱴᱮᱡ ᱟᱵᱚ ᱥᱟᱱᱛᱟᱲ ᱵᱚᱭᱦᱟ ᱜᱮ ᱱᱟᱦᱟᱜ ᱚᱱᱟ ᱜᱟᱹᱭᱵᱟᱛᱷᱟᱱ ᱟᱹᱛᱩᱭ ᱪᱟᱞᱟᱣ ᱞᱮᱱᱟ᱾ ᱜᱟᱹᱭᱵᱟᱛᱷᱟᱱ ᱟᱹᱛᱩ ᱪᱟᱞᱟᱣ ᱠᱟᱛᱮ ᱩᱱᱤ ᱱᱟᱦᱟᱜ ᱠᱤᱪᱷᱩ ᱢᱚᱛᱞᱚᱵ ᱠᱩᱯᱞᱤ ᱞᱮᱫᱮᱭᱟ ᱟᱨᱠᱤ᱾ ᱛᱚ ᱩᱱᱤ ᱴᱤᱯᱩ ᱠᱩᱯᱞᱤ ᱨᱮᱱᱟᱜ ᱛᱮᱞᱟ ᱪᱮᱫ ᱮ ᱮᱢ ᱠᱟᱫᱟ, ᱛᱷᱚᱲᱟ ᱵᱚᱭᱟᱱ ᱪᱮᱫ ᱮ ᱮᱢ ᱠᱟᱜᱼᱟ, ᱛᱮᱦᱮᱧ ᱩᱱᱤ ᱴᱤᱯᱩᱣᱟᱜ ᱵᱚᱭᱟᱱ ᱵᱚᱱ ᱟᱸᱡᱚᱢ ᱛᱟᱭᱟ᱾ ᱛᱚ ᱱᱟᱦᱟᱜ ᱜᱟᱛᱮ ᱠᱚ, ᱱᱩᱭ ᱡᱟᱦᱟᱸ ᱴᱤᱯᱩ ᱵᱚᱱ ᱜᱟᱞᱢᱟᱨᱟᱜ ᱠᱟᱱᱟ, ᱴᱤᱯᱩ, ᱱᱩᱭᱟᱜ ᱟᱥᱚᱞ ᱧᱩᱛᱩᱢ, ᱯᱷᱩᱞ ᱧᱩᱛᱩᱢ ᱫᱚ ᱦᱩᱭᱩᱜ ᱠᱟᱱᱟ ᱴᱤᱯᱩ ᱥᱩᱞᱛᱟᱱ ᱟᱱᱥᱟᱨᱤ᱾ ᱦᱮᱸ ᱜᱟᱛᱮ ᱠᱚ, ᱱᱩᱭᱟᱜ ᱟᱥᱚᱞ ᱧᱩᱛᱩᱢ ᱡᱟᱦᱟᱸ ᱠᱟᱱᱟ, ᱯᱷᱩᱞ ᱧᱩᱛᱩᱢ ᱡᱟᱦᱟᱸ ᱠᱟᱱᱟ, ᱴᱤᱯᱩ ᱥᱩᱞᱛᱟᱱ ᱟᱱᱥᱟᱨᱤ ᱱᱩᱭᱟᱜ ᱧᱩᱛᱩᱢ ᱫᱚ᱾ ᱛᱚ ᱪᱚᱞᱚ ᱭᱟᱨ ᱜᱟᱛᱮ ᱠᱚ, ᱴᱤᱯᱩ ᱥᱩᱞᱛᱟᱱ ᱡᱟᱦᱟᱸᱭ ᱫᱚᱜᱽᱞᱟ ᱦᱟᱪᱚᱫᱟ ᱢᱩᱥᱞᱟᱹ ᱢᱮᱱᱟᱭᱟ, ᱱᱩᱭᱟᱜ ᱜᱮ ᱛᱮᱦᱮᱧ ᱫᱚ ᱚᱱᱟ ᱵᱚᱭᱟᱱ ᱵᱚᱱ ᱟᱸᱡᱚᱢ ᱞᱮᱛᱟᱭ ᱜᱮ, ᱥᱟᱹᱨᱤ ᱪᱮᱫ ᱠᱟᱱᱟ ᱟᱨ ᱱᱟᱥᱮ ᱪᱮᱫ ᱠᱟᱱᱟ᱾ ᱛᱚ ᱚᱱᱟᱛᱤᱧ ᱢᱮᱱᱫᱟ, ᱵᱷᱤᱰᱤᱭᱳ ᱢᱩᱪᱟᱹᱫ ᱨᱮᱯᱮ ᱧᱮᱞᱟ᱾ अच्छा, यहाँ झगड़ा हुआ है, किस मुद्दा के लेके झगड़ा हुआ है? देखिए, मुद्दा बहुत दिन पहले वहाँ घर था। हाँ। समझे ना? घर किसका था? घर माने रमतुल्ला मियाँ का था। हाँ। वो इसका ज़मीन ना, वो दूसरा कलम हेमरम का ज़मीन खरीदा हुआ था। हाँ, संताल का ज़मीन है। ना, नहीं, अब क्या है, नहीं है, जो भी है। ᱛᱚ ᱭᱟᱨ ᱜᱟᱛᱮ ᱠᱚ, ᱯᱷᱟᱭᱱᱟᱞᱤ ᱱᱩᱭ ᱡᱟᱦᱟᱸ ᱴᱤᱯᱩ ᱟᱱᱥᱟᱨᱤ ᱡᱟᱦᱟᱸ ᱵᱚᱱ ᱟᱸᱡᱚᱢ ᱠᱮᱫ ᱛᱟᱭᱟ ᱠᱟᱛᱷᱟ, ᱛᱚ ᱛᱤᱱᱟᱹᱜ ᱫᱚᱜᱽᱞᱟ ᱵᱟᱡᱤ ᱩᱱᱤ ᱠᱟᱛᱷᱟ ᱡᱚᱵᱟᱵ ᱮ ᱮᱢ ᱠᱮᱫᱟ, ᱚᱸᱰᱮ ᱛᱤᱱᱟᱹᱜ ᱫᱚᱜᱽᱞᱟ ᱵᱟᱡᱤ ᱵᱚᱭᱟᱱ ᱮ ᱮᱢ ᱠᱮᱫᱟ, ᱵᱩᱡᱷᱟᱹᱣ ᱫᱟᱲᱮᱭᱟᱜ ᱠᱟᱱᱟ ᱯᱮ᱾ अच्छा, यहाँ तो नॉन सॉल्वेबल है, तो ज़मीन आदिवासी का कैसे लिया? नहीं, नहीं, लेने देने की बात तो कहीं नहीं है। हम लोग का तो घर यहीं है, देखिए, देखा जाए वहाँ। ᱩᱱᱤ ᱡᱟᱦᱟᱸᱭ ᱴᱤᱯᱩ ᱥᱩᱞᱛᱟᱱ ᱟᱱᱥᱟᱨᱤ ᱡᱟᱦᱟᱸᱭ ᱵᱚᱱ ᱪᱤᱱᱦᱟᱹᱣ ᱮᱫᱮ ᱠᱟᱱᱟ, ᱥᱟᱭᱤᱰ ᱥᱠᱨᱤᱱ ᱵᱚᱱ ᱧᱮᱞ ᱧᱟᱢᱮ ᱠᱟᱱ ᱜᱮᱭᱟ, ᱱᱩᱭ ᱛᱤᱱᱟᱹᱜ ᱫᱚᱜᱽᱞᱟ ᱵᱟᱡᱤ ᱵᱟᱭᱟᱱ ᱚᱸᱰᱮ ᱮᱢ ᱠᱮᱫᱟ, ᱡᱮ ᱵᱚᱞᱮ ᱡᱚᱠᱷᱚᱱᱮ ᱢᱮᱱ ᱠᱮᱫᱟ ᱟᱵᱚᱨᱮᱱ ᱩᱱᱤ ᱥᱟᱱᱛᱟᱞ ᱵᱚᱭᱦᱟ, ᱡᱮ ᱵᱚᱞᱮ ᱚᱠᱚᱭᱟᱜ ᱡᱩᱢᱤ ᱡᱟᱭᱜᱟ ᱠᱟᱱᱟ, ᱚᱠᱚᱭᱟᱜ ᱡᱟᱭᱜᱟ ᱨᱮ ᱚᱱᱟ ᱫᱚ ᱚᱲᱟᱜ ᱫᱚ, ᱴᱷᱤᱠ ᱜᱮᱭᱟ᱾ ᱛᱚ ᱩᱱᱤ ᱢᱮᱱ ᱠᱮᱫᱟ ᱡᱮ ᱵᱚᱞᱮ ᱵᱟᱝᱢᱟ ᱱᱚᱝᱠᱟ ᱜᱮ, ᱡᱮ ᱵᱚᱞᱮ ᱩᱱᱤ ᱡᱟᱦᱟᱸᱭ ᱠᱤᱨᱤᱧ ᱟᱠᱟᱫ ᱟᱭ, ᱵᱚᱞᱮ ᱵᱟᱝᱢᱟ ᱵᱟᱲᱟᱭ ᱠᱟᱱᱟ ᱱᱚᱝᱠᱟ ᱜᱮ, ᱡᱮ ᱵᱚᱞᱮ ᱞᱟᱹᱭ ᱫᱟᱭ ᱡᱮ ᱠᱤᱨᱤᱧ ᱟᱠᱟᱫ ᱟᱭ ᱨᱟᱢᱛᱩᱞ ᱢᱤᱭᱟ ᱠᱚᱞᱚᱢ ᱦᱮᱢᱵᱨᱚᱢ ᱴᱷᱮᱱ ᱠᱷᱚᱱ ᱠᱤᱨᱤᱧ ᱟᱠᱟᱫᱼᱟ, ᱴᱷᱤᱠ ᱜᱮᱭᱟ᱾ ᱛᱚ ᱩᱱᱤ ᱚᱱᱟᱜᱮ ᱠᱩᱠᱞᱤ ᱨᱩᱣᱟᱹᱲ ᱠᱮᱫᱮᱭᱟ ᱡᱮ ᱡᱷᱟᱲᱠᱷᱚᱸᱰ ᱫᱤᱥᱚᱢ ᱨᱮᱢᱟ ᱱᱚᱝᱠᱟᱱ ᱱᱟᱭ ᱟᱭᱤᱱ ᱵᱟᱹᱱᱩᱜᱼᱟ ᱡᱮ ᱵᱚᱞᱮ ᱥᱟᱱᱛᱟᱲᱟᱜ ᱡᱩᱢᱤ ᱮᱴᱟᱜ ᱦᱚᱲ ᱠᱚ ᱠᱤᱨᱤᱧ ᱫᱟᱲᱮᱭᱟᱜᱼᱟ ᱢᱮᱱᱛᱮ᱾ ᱡᱚᱠᱷᱚᱱ ᱠᱷᱟᱡ ᱜᱮ ᱚᱱᱟ ᱯᱨᱚᱥᱱᱚᱭ ᱠᱩᱯᱞᱤ ᱨᱩᱣᱟᱹᱲ ᱠᱮᱫᱮᱭᱟ, ᱛᱚᱠᱷᱚᱱ ᱠᱷᱟᱡ ᱜᱮ ᱪᱮᱫ ᱞᱮᱠᱟ ᱩᱱᱤ ᱠᱟᱛᱷᱟᱭ ᱟᱹᱪᱩᱨ ᱜᱚᱫ ᱠᱮᱫᱟ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱱᱚᱰᱮ ᱛᱤᱱᱟᱹᱜ ᱮᱲᱮ ᱠᱟᱛᱷᱟᱭ ᱜᱟᱞᱢᱟᱨᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱮᱲᱮ ᱠᱟᱛᱷᱟᱭ ᱜᱟᱞᱢᱟᱨᱟᱜ ᱠᱟᱱᱟ, ᱛᱤᱱᱟᱹᱜ ᱫᱚᱜᱽᱞᱟ ᱵᱟᱡᱤ, ᱢᱟᱱᱮ ᱛᱤᱱᱟᱹᱜ ᱯᱷᱚᱱᱫᱤ ᱠᱟᱛᱮ ᱱᱚᱣᱟ ᱵᱮᱭᱟᱱᱮ ᱮᱢ ᱠᱮᱫᱟ ᱡᱟᱛᱮ ᱟᱞᱚᱭ ᱯᱷᱟᱸᱥᱟᱜ ᱢᱟ, ᱱᱚᱝᱠᱟ᱾ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱛᱟᱦᱞᱮ ᱱᱩᱭ ᱫᱚᱜᱽᱞᱟ ᱦᱟᱸᱥᱫᱟ ᱢᱩᱥᱞᱟᱹ ᱠᱟᱱᱟᱭ᱾ ᱛᱚ ᱚᱱᱟᱛᱤᱧ ᱢᱮᱱᱫᱟ ᱵᱚᱭᱦᱟ ᱠᱚ, ᱜᱟᱛᱮ ᱠᱚ, ᱟᱯᱮ ᱱᱤᱛᱚᱝ ᱠᱷᱚᱡ ᱟᱯᱮ ᱡᱟᱦᱟᱸ ᱟᱹᱯᱟᱹᱲᱤ ᱠᱚ ᱟᱜ ᱥᱟᱨ ᱢᱮᱱᱟᱜ ᱛᱟᱯᱮᱭᱟ, ᱱᱤᱛᱚᱝ ᱨᱮᱰᱤ ᱠᱟᱜ ᱯᱮ, ᱱᱤᱛᱚᱝ ᱜᱮ ᱦᱟᱸᱜ ᱥᱚᱢᱚᱭ ᱦᱤᱡᱩᱜᱚᱜᱼᱟ, ᱱᱤᱛᱚᱝ ᱦᱤᱡᱩᱜᱚᱜᱼᱟ ᱱᱟᱦᱟᱜ ᱟᱨ ᱠᱤᱪᱷᱩ ᱫᱤᱱ, ᱴᱷᱤᱠ ᱜᱮᱭᱟ, ᱡᱮ ᱵᱚᱭᱟᱱᱮ ᱮᱢ ᱠᱮᱫᱟ, ᱴᱷᱤᱠ ᱜᱮᱭᱟ ᱜᱟᱛᱮ ᱠᱚ᱾ ᱱᱩᱭ ᱡᱟᱦᱟᱸᱭ ᱢᱮᱱ ᱠᱮᱫᱟ ᱡᱮ ᱵᱚᱞᱮ ᱚᱱᱠᱟᱱ ᱠᱳᱱᱳ ᱠᱟᱛᱷᱟ ᱜᱮ ᱵᱟᱝ ᱠᱟᱱᱟ, ᱚᱱᱠᱟᱱ ᱡᱩᱫᱤ ᱠᱟᱛᱷᱟ ᱵᱟᱝ ᱠᱟᱱ ᱠᱷᱟᱡ ᱛᱟᱦᱞᱮ ᱚᱸᱰᱮ ᱞᱟᱹᱲᱦᱟᱹᱭ ᱨᱟᱠᱟᱵ ᱮᱱᱟ ᱪᱮᱫᱟᱜ? ᱪᱮᱫᱟᱜ ᱨᱟᱠᱟᱵ ᱮᱱᱟ ᱞᱟᱹᱲᱦᱟᱹᱭ? ᱱᱩᱭ ᱱᱚᱣᱟ ᱠᱮᱥ ᱠᱷᱚᱡ ᱵᱟᱧᱪᱟᱜ ᱞᱟᱹᱜᱤᱫ ᱛᱮ ᱟᱹᱰᱤ ᱟᱭᱢᱟ ᱨᱚᱠᱚᱢᱮ ᱪᱮᱥᱴᱟᱭᱮᱫᱟ ᱜᱟᱛᱮ ᱠᱚ, ᱠᱟᱨᱚᱱ ᱱᱚᱣᱟ ᱠᱮᱥ ᱱᱤᱛᱚᱝ ᱞᱟᱹᱴᱩ ᱟᱠᱟᱱᱟ, ᱴᱷᱤᱠ ᱜᱮᱭᱟ᱾ ᱛᱚ ᱚᱱᱟᱛᱤᱧ ᱢᱮᱱᱫᱟ ᱜᱟᱛᱮ ᱠᱚ, ᱟᱯᱮ ᱨᱮᱰᱤ ᱨᱮ ᱛᱟᱦᱮᱱ ᱯᱮ, ᱟᱯᱮ ᱟᱜ ᱥᱟᱨ ᱡᱟᱦᱟᱸ ᱢᱮᱱᱟᱜᱼᱟ ᱟᱯᱮ ᱨᱮᱰᱤ ᱨᱮ ᱫᱚᱦᱚ ᱠᱟᱜ ᱯᱮ, ᱴᱷᱤᱠ ᱜᱮᱭᱟ᱾ ᱥᱚᱢᱚᱭ ᱦᱤᱡᱩᱜᱼᱟ, ᱛᱚᱠᱷᱚᱱ ᱜᱮ ᱱᱟᱦᱟᱜ ᱠᱟᱹᱢᱤ ᱨᱮ ᱞᱟᱜᱟᱜᱼᱟ᱾ ᱛᱚ ᱤᱧᱟᱹᱜ ᱠᱟᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱱᱩᱭ ᱡᱮ ᱢᱮᱱ ᱠᱮᱫᱟ, ᱩᱱᱤ ᱴᱤᱯᱩ ᱟᱱᱥᱟᱨᱤ ᱡᱟᱦᱟᱸᱭ ᱢᱮᱱ ᱠᱮᱫᱟ, ᱟᱨ ᱩᱱᱤ ᱡᱟᱦᱟᱸᱭ ᱢᱮᱱ ᱠᱮᱫᱟ ᱠᱟᱜᱚᱡᱽ ᱯᱚᱛᱚᱨ ᱨᱮᱱᱟᱜ ᱠᱳᱱᱳ ᱠᱟᱛᱷᱟ ᱜᱮ ᱵᱟᱝ ᱠᱟᱱᱟ, ᱦᱟᱥᱟ ᱨᱤᱱ ᱨᱮᱱᱟᱜ, ᱚᱱᱟ ᱡᱟᱦᱟᱸᱭ ᱠᱟᱛᱷᱟᱭ ᱨᱚᱲ ᱠᱮᱫᱟ, ᱛᱚ ᱱᱚᱣᱟ ᱠᱟᱛᱷᱟ ᱜᱮ ᱡᱮ ᱵᱚᱞᱮ ᱩᱱᱤ ᱜᱚᱜᱚ ᱦᱚᱲ ᱡᱟᱦᱟᱸ ᱯᱟᱹᱦᱤᱞ ᱨᱮ ᱡᱮᱴᱟ ᱵᱷᱟᱨᱚᱛ ᱫᱤᱥᱚᱢ ᱪᱮᱱᱮᱞ ᱨᱮ ᱡᱟᱦᱟᱸ ᱟᱵᱚᱨᱮᱱ ᱫᱟᱫᱟ ᱦᱚᱲᱮ ᱪᱟᱞᱟᱣ ᱞᱮᱱᱟ, ᱩᱱᱤ ᱤᱱᱴᱟᱨᱵᱷᱤᱭᱩ ᱞᱮᱫᱮᱭᱟᱭ, ᱛᱚ ᱩᱱᱤ ᱜᱚᱜᱚ ᱦᱚᱲ ᱩᱱ ᱚᱠᱛᱮ ᱨᱮ ᱪᱮᱫ ᱮ ᱢᱮᱱ ᱞᱮᱫᱟ ᱚᱱᱟ ᱵᱚᱱ ᱟᱸᱡᱚᱢ ᱠᱟᱜ ᱞᱮᱜᱮ, ᱛᱟᱨᱯᱚᱨ ᱱᱟᱦᱟᱜ ᱱᱩᱭᱟᱜ ᱠᱟᱛᱷᱟ ᱥᱟᱹᱨᱤ ᱥᱮ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱱᱟᱥᱮᱭᱟ ᱱᱚᱰᱮ ᱜᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱵᱚᱱ ᱧᱮᱞ ᱠᱟᱜ ᱞᱮᱜᱮ᱾ ᱠᱟᱜᱚᱡᱽ ᱯᱚᱛᱨᱚ ᱵᱚᱱ ᱧᱮᱞᱟ, ᱛᱚᱵᱮ ᱟᱯᱮᱭᱟᱜ ᱠᱟᱱ ᱠᱷᱟᱡ ᱟᱯᱮᱭᱟᱜ ᱠᱟᱱᱟ ᱟᱨ ᱟᱞᱮᱭᱟᱜ ᱠᱷᱟᱡ ᱟᱞᱮᱭᱟᱜ ᱠᱟᱱᱟ᱾ ᱟᱫᱚ ᱩᱱᱠᱩ ᱠᱚ ᱢᱮᱱᱫᱟ, ᱟᱞᱮ ᱠᱟᱜᱚᱡᱽ ᱦᱚᱸ ᱵᱟᱞᱮ ᱟᱹᱜᱩᱭᱟ, ᱪᱮᱫ ᱦᱚᱸ ᱵᱟᱞᱮ ᱟᱹᱜᱩᱭᱟ, ᱟᱞᱮ ᱥᱤᱫᱷᱟᱹ ᱞᱮ ᱫᱟᱞ ᱯᱮᱭᱟ, ᱥᱤᱫᱷᱟᱹ ᱞᱮ ᱜᱚᱡ ᱯᱮᱭᱟ᱾ ᱚᱱᱠᱟ ᱵᱟᱵᱟ ᱦᱚᱲ ᱠᱚ ᱢᱮᱛᱟ ᱞᱮ ᱠᱟᱱᱟ, ᱦᱩᱥᱤᱭᱟᱹᱨᱚᱜ ᱯᱮ, ᱠᱷᱟᱡ ᱡᱤᱣᱤ ᱡᱤᱣᱤ ᱪᱟᱞᱟᱜ ᱛᱟᱯᱮᱭᱟ, ᱚᱱᱠᱟ ᱵᱚᱞᱮ ᱠᱟᱱᱟ᱾ ᱛᱟᱭᱚᱢ ᱛᱮ ᱵᱚᱞᱮ ᱚᱱᱠᱟ ᱫᱚ, ᱪᱮᱫᱟᱜ ᱛᱮ ᱠᱟᱜᱚᱡᱽ ᱟᱹᱜᱩᱭ ᱯᱮ, ᱚᱱᱠᱟ ᱠᱚ ᱢᱮᱱᱟ, ᱠᱟᱜᱚᱡᱽ ᱟᱹᱜᱩᱭ ᱯᱮ, ᱛᱚᱵᱮ ᱛᱮ ᱞᱮ ᱟᱲᱟᱜᱟ, ᱠᱷᱟᱡ ᱫᱚ ᱵᱟᱝ᱾ ᱛᱚ ᱩᱱᱠᱩ ᱠᱚ ᱢᱮᱱᱫᱟ, ᱟᱞᱮ ᱠᱟᱜᱚᱡᱽ ᱨᱮᱭᱟᱜ ᱡᱟᱹᱨᱩᱲ ᱵᱟᱝ, ᱟᱞᱮ ᱫᱚ ᱥᱤᱫᱷᱟᱹ ᱞᱮ ᱫᱟᱞ ᱯᱮᱭᱟ᱾ ᱩᱱᱠᱩ ᱚᱠᱚᱭ ᱠᱚ ᱛᱟᱦᱮᱸ ᱠᱟᱱᱟ? ᱩᱱᱠᱩ ᱠᱚ ᱛᱟᱦᱮᱸ ᱠᱟᱱᱟ, ᱟᱨ ᱪᱮᱫ ᱧᱩᱛᱩᱢ? ᱵᱤᱨᱩ, ᱴᱤᱯᱩᱭ ᱛᱟᱦᱮᱸ ᱠᱟᱱᱟ᱾ ᱛᱚ ᱭᱟᱨ ᱜᱟᱛᱮ ᱠᱚ, ᱩᱱᱤ ᱡᱟᱦᱟᱸᱭ ᱜᱚᱜᱚ ᱦᱚᱲ ᱛᱟᱦᱮᱸ ᱠᱟᱱᱟ, ᱩᱱᱤ ᱜᱚᱜᱚ ᱦᱚᱲᱟᱜ ᱡᱮᱴᱟ ᱵᱚᱭᱟᱱ ᱛᱟᱦᱮᱸ ᱠᱟᱱᱟ, ᱡᱮᱴᱟ ᱵᱷᱟᱨᱚᱛ ᱫᱤᱥᱚᱢ ᱵᱚᱭᱦᱟᱭ ᱤᱱᱴᱟᱨᱵᱷᱤᱭᱩ ᱞᱮᱫᱮᱭᱟ ᱥᱮ ᱱᱚᱝᱠᱟ ᱠᱩᱠᱞᱤ ᱫᱚᱦᱚ ᱞᱮᱫᱮᱭᱟ, ᱠᱩᱠᱞᱤ ᱞᱮᱫᱮᱭᱟᱭ, ᱛᱚ ᱩᱱᱤ ᱪᱮᱫ ᱮ ᱢᱮᱱ ᱠᱮᱫᱟ? ᱩᱱᱤ ᱢᱮᱱᱫᱟ ᱡᱮ ᱵᱚᱞᱮ ᱟᱯᱮ ᱠᱟᱜᱚᱡᱽ ᱟᱹᱜᱩᱭ ᱯᱮ, ᱡᱚᱢᱤᱱ ᱨᱮᱱᱟᱜ ᱠᱟᱜᱚᱡᱽ ᱯᱮ ᱫᱮᱠᱷᱟᱣ ᱫᱟᱲᱮᱭᱟᱜ ᱞᱮᱠᱷᱟᱡ ᱟᱯᱮᱭᱟᱜ ᱟᱲᱟᱜ ᱜᱤᱰᱤ ᱠᱟᱜᱼᱟ ᱞᱮ᱾ ᱛᱮᱦᱮᱧ ᱩᱱᱠᱩ ᱠᱚ ᱢᱮᱱᱫᱟ ᱡᱮ ᱵᱚᱞᱮ ᱟᱞᱮ ᱠᱟᱜᱚᱡᱽ ᱦᱚᱸ ᱵᱟᱞᱮ ᱫᱮᱠᱷᱟᱣᱟ ᱟᱨ ᱫᱚᱞᱤᱞ ᱦᱚᱸ ᱵᱟᱞᱮ ᱟᱹᱜᱩᱭᱟ, ᱛᱮᱦᱮᱧ ᱟᱞᱮ ᱫᱚ ᱠᱷᱟᱹᱞᱤ ᱞᱮ ᱫᱟᱞ ᱯᱮᱭᱟ, ᱴᱷᱤᱠ ᱜᱮᱭᱟ? ᱡᱩᱫᱤ ᱚᱱᱠᱟ ᱫᱚᱨᱠᱟᱨ ᱯᱟᱲᱟᱜ ᱠᱷᱟᱡ ᱟᱯᱮ ᱞᱮ ᱜᱚᱡ ᱜᱤᱰᱤ ᱠᱟᱯᱮᱭᱟ, ᱴᱷᱤᱠ ᱜᱮᱭᱟ? ᱛᱚ ᱡᱩᱫᱤ ᱵᱚᱭᱦᱟ ᱠᱚ ᱱᱤᱡᱮᱨᱟᱜ ᱡᱟᱢᱤᱱ ᱨᱮ, ᱱᱤᱡᱮᱨᱟᱜ ᱚᱛ ᱦᱟᱥᱟ ᱨᱮ ᱡᱩᱫᱤ ᱚᱲᱟᱜ ᱠᱟᱠᱷᱟᱱ ᱟᱛᱮ ᱱᱩᱱᱟᱹᱜ ᱜᱟᱱ ᱡᱩᱫᱤ ᱜᱚᱡ ᱜᱚᱯᱚᱡ ᱫᱷᱟᱹᱨᱤᱡ ᱨᱮᱱᱟᱜ ᱪᱟᱞᱟᱜ ᱠᱷᱟᱡ ᱟᱨ ᱥᱚᱨᱠᱟᱨ ᱡᱩᱫᱤ ᱵᱟᱭ ᱧᱮᱞ ᱠᱷᱟᱡ ᱥᱮ ᱵᱟᱭ ᱵᱮᱸᱜᱮᱫ ᱟᱵᱚᱱ ᱠᱷᱟᱡ, ᱛᱟᱦᱞᱮ ᱮᱭ ᱚᱠᱛᱚ ᱨᱮᱫᱚ ᱱᱤᱭᱟᱹ ᱥᱚᱢᱚᱭ ᱨᱮᱫᱚ ᱪᱮᱫ ᱵᱚᱱ ᱪᱤᱠᱟᱹ ᱫᱟᱲᱮᱭᱟᱜᱼᱟ? ᱢᱟ ᱞᱟᱹᱭ ᱛᱟᱵᱚᱱ᱾ ᱠᱟᱨᱚᱱ ᱪᱮᱫᱟᱜ? ᱥᱚᱨᱠᱟᱨ ᱢᱟ ᱟᱹᱰᱤ ᱠᱟᱡᱟᱠ ᱤᱧ ᱧᱮᱞᱮ ᱠᱟᱱᱟ, ᱢᱤᱫ ᱥᱳᱥᱟᱞ ᱢᱤᱰᱤᱭᱟ ᱨᱮ ᱟᱭᱢᱟ ᱡᱟᱭᱜᱟ ᱨᱮ ᱯᱩᱡᱟᱹᱭ ᱪᱟᱞᱟᱜ ᱠᱟᱱᱟ, ᱟᱭᱢᱟ ᱡᱟᱭᱜᱟ ᱨᱮ ᱫᱷᱚᱨᱚᱢ ᱫᱟᱭ, ᱟᱭᱢᱟ ᱡᱟᱭᱜᱟ ᱨᱮ ᱫᱟᱱᱮ ᱮᱢᱟ ᱠᱚ ᱠᱟᱱᱟ᱾ ᱢᱮᱱᱠᱷᱟᱱ ᱜᱟᱛᱮ ᱠᱚ, ᱢᱤᱫ ᱥᱮᱫ ᱜᱮᱭ ᱧᱮᱞ ᱮᱫᱟ, ᱠᱤᱱᱛᱩ ᱢᱤᱫ ᱥᱮᱫ ᱫᱚ ᱵᱟᱭ ᱧᱮᱞ ᱮᱫᱟ᱾ ᱡᱩᱫᱤ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱩᱫᱤ ᱟᱢ ᱦᱟᱱᱛᱮᱢ ᱧᱮᱞᱮᱫ ᱠᱟᱱ ᱠᱷᱟᱡ, ᱟᱢ ᱱᱚᱛᱮ ᱦᱚᱸ ᱧᱮᱞ ᱦᱩᱭᱩᱜ ᱛᱟᱢᱟ᱾ ᱟᱢ ᱦᱩᱲᱩ ᱡᱩᱫᱤᱢ ᱪᱟᱥ ᱠᱟᱜ ᱠᱷᱟᱡ, ᱛᱚ ᱡᱚᱛᱚ ᱪᱟᱨᱚ ᱯᱟᱠᱮ ᱟᱢ ᱱᱚᱡᱚᱨ ᱞᱟᱜᱟᱣ ᱦᱩᱭᱩᱜ ᱛᱟᱢᱟ ᱡᱮ ᱤᱧᱟᱹᱜ ᱯᱤᱸᱰᱷᱟᱹ ᱨᱮ ᱵᱷᱩᱜᱟᱹᱜ ᱢᱮᱱᱟᱜᱼᱟ ᱥᱮ ᱪᱮᱫ᱾ ᱟᱨ ᱡᱩᱫᱤ ᱵᱷᱩᱜᱟᱹᱜ ᱢᱮᱱᱟᱜ ᱠᱷᱟᱡ, ᱥᱟᱱᱟᱢ ᱫᱟᱜ ᱟᱢᱟᱜ ᱟᱹᱛᱩ ᱪᱟᱞᱟᱣ ᱪᱟᱵᱟᱜᱼᱟ᱾ ᱚᱱᱟ ᱦᱤᱥᱟᱹᱵ ᱞᱮᱠᱟ ᱛᱮᱜᱮ ᱠᱟᱛᱷᱟ ᱫᱚ ᱧᱮᱞᱚᱜᱚᱜ ᱠᱟᱱᱟ᱾ ᱛᱮᱦᱮᱧ ᱜᱚᱴᱟ ᱫᱤᱥᱚᱢ ᱥᱟᱢᱵᱲᱟᱣ ᱨᱮᱱᱟᱜ ᱵᱮᱯᱟᱨ ᱢᱮᱱᱟᱜ ᱛᱟᱢᱟ, ᱛᱮᱦᱮᱧ ᱢᱤᱫ ᱥᱮᱫ ᱮᱢ ᱧᱮᱞ ᱮᱫᱟ, ᱢᱤᱫ ᱥᱮᱫ ᱫᱚ ᱵᱟᱝ᱾ ᱴᱷᱤᱠ ᱜᱮᱭᱟ, ᱛᱚ ᱱᱚᱣᱟ ᱨᱮᱱᱟᱜ ᱱᱮᱠᱥᱴ ᱟᱯᱰᱮᱴ ᱚᱠᱟ ᱡᱟᱦᱟᱸ ᱦᱤᱡᱩᱜᱚᱜᱼᱟ ᱜᱟᱛᱮ ᱠᱚ, ᱤᱧ ᱚᱵᱚᱥᱥᱳᱭ ᱤᱧ ᱵᱟᱲᱟᱭ ᱦᱚᱪᱚ ᱯᱮᱭᱟ, ᱚᱱᱟ ᱵᱷᱤᱰᱤᱭᱳ ᱨᱮ ᱡᱚᱲᱟᱣ ᱨᱮᱯᱮ ᱛᱟᱦᱮᱱᱟ᱾ ᱴᱷᱤᱠ ᱜᱮᱭᱟ, ᱛᱚ ᱱᱮᱠᱥᱴ ᱟᱯᱰᱮᱴ ᱚᱠᱟᱴᱟᱜ ᱦᱤᱡᱩᱜᱚᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱴᱷᱤᱠ ᱜᱮᱭᱟ, ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱱᱟᱦᱟᱜ ᱜᱟᱛᱮ ᱠᱚ, ᱤᱧ ᱯᱮ ᱞᱟᱹᱭᱟᱹᱧᱟ ᱚᱯᱤᱱᱤᱭᱚᱱ ᱞᱮᱠᱟᱛᱮ, ᱟᱨ ᱤᱧ ᱚᱱᱟ ᱨᱮᱱᱟᱜ ᱨᱤᱯᱞᱟᱭ ᱮᱢ ᱨᱮᱱᱟᱜ ᱤᱧ ᱪᱮᱥᱴᱟᱭ ᱛᱟᱵᱚᱱᱟ᱾ ᱴᱷᱤᱠ ᱜᱮᱭᱟ, ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾